ᱡᱚᱦᱟᱨ ᱜᱮ ᱯᱟᱹᱴᱷᱩᱣᱟᱹ ᱠᱚ, ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱟᱯᱮ ᱠᱚ ᱛᱟᱞᱟᱛᱮ ᱥᱮᱴᱮᱨ ᱦᱩᱭᱱᱟ᱾ ᱱᱚᱣᱟ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱨᱮᱭᱟᱜ ᱥᱟᱡᱮᱥᱚᱱ ᱠᱚ᱾ ᱛᱟᱦᱞᱮ ᱟᱫᱚ ᱠᱚᱥᱪᱮᱱ ᱥᱮᱱ ᱜᱮ ᱵᱚᱱ ᱢᱟᱲᱟᱝᱚᱜᱼᱟ᱾ ᱯᱩᱭᱞᱩ ᱠᱩᱠᱞᱤ, ᱥᱟᱱᱛᱟᱲᱤ ᱛᱮ ᱮᱭᱟᱭ ᱜᱚᱴᱟᱝ ᱱᱟᱹᱭ ᱨᱮᱱᱟᱜ ᱧᱩᱛᱩᱢ ᱞᱟᱹᱭ ᱢᱮ᱾ ᱛᱮᱞᱟ, ᱜᱟᱝ ᱱᱟᱹᱭ, ᱥᱩᱲᱟᱹ ᱱᱟᱹᱭ, ᱜᱤᱨᱩ ᱱᱟᱹᱭ, ᱜᱩᱣᱟᱹ ᱱᱟᱹᱭ, ᱛᱳᱯᱳᱱ ᱱᱟᱹᱭ, ᱡᱚᱵᱮ ᱱᱟᱹᱭ ᱥᱮ ᱵᱟᱦᱟ ᱱᱟᱹᱭ ᱟᱨ ᱥᱟᱥᱟᱝ ᱱᱟᱹᱭ᱾ ᱤᱱᱟᱹ ᱛᱟᱭᱚᱢ ᱥᱟᱱᱛᱟᱲᱤ ᱛᱮ 12 ᱪᱟᱸᱫᱚ ᱨᱮᱱᱟᱜ ᱧᱩᱛᱩᱢ ᱞᱟᱹᱭ ᱢᱮ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ ᱟᱨ ᱥᱟᱠᱨᱟᱛ᱾ ᱤᱱᱟᱹ ᱛᱟᱭᱚᱢ, ᱚᱠᱟ ᱵᱟᱯᱞᱟ ᱚᱠᱛᱚ ᱞᱩᱝᱛᱤ ᱵᱟᱠᱚ ᱞᱟᱹᱠᱛᱤᱜᱼᱟ? ᱛᱮᱞᱟ, ᱠᱤᱨᱤᱧ ᱡᱟᱶᱟᱭ ᱵᱟᱯᱞᱟ ᱟᱨ ᱥᱟᱸᱜᱟ ᱵᱟᱯᱞᱟ ᱚᱠᱛᱚ ᱨᱮ᱾ ᱤᱱᱟᱹ ᱛᱟᱭᱚᱢ, ᱥᱤᱨᱚᱢ ᱨᱮᱦᱮᱫ, ᱠᱟᱨᱟᱢ ᱥᱟᱠᱟᱢ, ᱵᱷᱟᱹᱴ ᱵᱩᱥᱴᱩᱢ ᱫᱚ ᱚᱠᱟ ᱚᱠᱛᱚ ᱨᱮᱱᱟᱜ ᱠᱟᱹᱢᱤ ᱨᱮᱠᱚ ᱞᱟᱹᱠᱛᱤᱜᱼᱟ? ᱛᱮᱞᱟ, ᱵᱷᱟᱸᱰᱟᱱ ᱨᱮ ᱞᱟᱹᱠᱛᱤᱜᱼᱟ᱾ ᱤᱱᱟᱹ ᱛᱟᱭᱚᱢ, ᱚᱠᱟ ᱚᱠᱛᱮ ᱦᱚᱲ ᱠᱚᱫᱚ ᱡᱮᱣᱮᱫ ᱛᱮᱠᱚ ᱵᱷᱟᱸᱰᱟᱱ ᱠᱚᱣᱟ? ᱛᱮᱞᱟ, ᱡᱟᱹᱛ ᱪᱟᱞᱟᱣ ᱞᱮᱱ ᱛᱟᱠᱚ ᱚᱠᱛᱮ᱾ ᱤᱱᱟᱹ ᱛᱟᱭᱚᱢ, ᱢᱟᱲ ᱜᱷᱟᱹᱴᱤ ᱨᱮ ᱥᱟᱦᱨᱟ ᱛᱮᱭᱟᱨ ᱚᱠᱛᱚ ᱠᱷᱩᱱᱴᱤ ᱛᱟᱲᱟᱣ ᱠᱟᱛᱮ ᱠᱚ ᱵᱤᱫᱟ, ᱚᱱᱟ ᱠᱷᱩᱱᱴᱤ ᱨᱮᱱᱟᱜ ᱧᱩᱛᱩᱢ ᱫᱚ ᱪᱮᱫ? ᱛᱮᱞᱟ, ᱛᱚᱲᱮ ᱠᱷᱩᱱᱴᱤ᱾ ᱤᱱᱟᱹ ᱛᱟᱭᱚᱢ, ᱧᱩᱛᱩᱢᱟᱱ ᱮᱭᱟᱭ ᱜᱟᱰᱟ ᱨᱮᱭᱟᱜ ᱧᱩᱛᱩᱢ ᱞᱟᱹᱭ ᱢᱮ᱾ ᱢᱤᱫ ᱫᱚ ᱛᱚᱣᱟ ᱜᱟᱰᱟ, ᱫᱟᱦᱮ ᱜᱟᱰᱟ, ᱜᱚᱛᱚᱢ ᱜᱟᱰᱟ, ᱢᱟᱭᱟᱢ ᱜᱟᱰᱟ, ᱱᱟᱭᱱᱚ ᱜᱟᱰᱟ, ᱵᱩᱞᱩᱝ ᱜᱟᱰᱟ ᱟᱨ ᱴᱟᱹᱴᱤ ᱡᱷᱟᱹᱨᱤ ᱜᱟᱰᱟ᱾ ᱤᱱᱟᱹ ᱛᱟᱭᱚᱢ, ᱯᱟᱛᱲᱟ ᱟᱨ ᱨᱟᱵᱚᱲ ᱠᱚᱫᱚ ᱚᱠᱚᱭ ᱠᱚᱠᱚ ᱢᱮᱛᱟ ᱠᱚᱣᱟ? ᱛᱮᱞᱟ, ᱢᱤᱥᱨᱟᱛ ᱡᱟᱶᱟᱭ, ᱢᱤᱥᱨᱟᱛ, ᱵᱷᱟᱹᱜᱽᱱᱟᱹ, ᱵᱷᱟᱹᱜᱽᱱᱤ, ᱱᱩᱠᱩ ᱠᱚᱜᱮ ᱯᱟᱛᱲᱟ ᱨᱟᱵᱚᱲ ᱠᱚ ᱠᱟᱱᱟ ᱠᱚ᱾ ᱤᱱᱟᱹ ᱛᱟᱭᱚᱢ, ᱥᱟᱛᱮ ᱥᱟᱹᱣᱲᱤ ᱫᱚ ᱚᱠᱟ ᱠᱚ ᱢᱮᱛᱟ ᱠᱟᱱᱟ? ᱛᱮᱞᱟ, ᱦᱚᱲ ᱠᱚ ᱜᱚᱡ ᱜᱩᱨ ᱞᱮᱱᱠᱷᱟᱱ ᱩᱱᱠᱩᱣᱟᱜ ᱜᱚᱡ ᱦᱚᱲᱢᱚ ᱢᱟᱲ ᱜᱷᱟᱹᱴᱤ ᱛᱮ ᱡᱮ ᱚᱠᱛᱚ ᱤᱫᱤᱭᱟᱠᱚ, ᱚᱱᱟ ᱜᱚᱡ ᱦᱚᱲᱢᱚ ᱟᱛᱮ ᱢᱟᱲ ᱜᱷᱟᱹᱴᱤ ᱛᱮ ᱥᱚᱛ ᱢᱚᱦᱚᱲᱟᱜ ᱚᱠᱛᱚ ᱚᱲᱟᱜ ᱥᱟᱹᱲᱤᱢ ᱥᱟᱛᱮ ᱨᱮᱱᱟᱜ ᱢᱤᱫ ᱪᱩᱯᱩᱫ ᱠᱷᱚᱲ ᱠᱚ ᱚᱨ ᱵᱚᱡ ᱛᱚᱨᱟᱭᱟ᱾ ᱩᱱ ᱚᱠᱛᱚ ᱨᱮᱱᱟᱜ ᱚᱱᱟ ᱜᱮᱠᱚ ᱢᱮᱛᱟᱜ ᱠᱟᱱᱟ ᱥᱟᱛᱮ ᱥᱟᱹᱣᱲᱤ ᱫᱚ᱾ ᱤᱱᱟᱹ ᱛᱟᱭᱚᱢ ᱵᱷᱟᱸᱰᱟᱱ ᱵᱤᱱᱛᱤ, ᱪᱷᱟᱹᱴᱭᱟᱹᱨ ᱵᱤᱱᱛᱤ ᱟᱨ ᱠᱟᱨᱟᱢ ᱵᱤᱱᱛᱤ ᱠᱚᱨᱮ ᱞᱟᱦᱟ ᱪᱮᱫ ᱢᱮᱱ ᱠᱟᱛᱮ ᱵᱤᱱᱛᱤ ᱠᱚ ᱮᱛᱚᱦᱚᱵᱟ? ᱛᱮᱞᱟ, ᱵᱷᱟᱸᱰᱟᱱ ᱨᱮᱫᱚ ᱵᱟᱯᱫᱷᱚᱱ, ᱪᱷᱟᱹᱴᱭᱟᱹᱨ ᱨᱮᱫᱚ ᱥᱟᱦᱮᱵᱽ ᱟᱨ ᱠᱟᱨᱟᱢ ᱵᱤᱱᱛᱤ ᱨᱮᱫᱚ ᱵᱟᱵᱟ ᱦᱳ ᱢᱮᱱ ᱠᱟᱛᱮ ᱵᱤᱱᱛᱤ ᱫᱚᱠᱚ ᱮᱛᱚᱦᱚᱵᱟ᱾ ᱤᱱᱟᱹ ᱛᱟᱭᱚᱢ ᱵᱟᱞᱟ ᱥᱟᱠᱟ ᱢᱮᱱᱛᱮ ᱫᱚ ᱚᱠᱚᱭ ᱠᱚᱠᱚ ᱩᱢᱟᱹᱱ ᱧᱟᱢᱚᱜᱼᱟ? ᱛᱮᱞᱟ, ᱵᱟᱹᱦᱩ ᱡᱟᱶᱟᱭ ᱠᱤᱱ ᱨᱮᱱ ᱮᱸᱜᱟ ᱟᱯᱟᱛ ᱠᱚ ᱢᱩᱫᱽᱨᱮ ᱟᱠᱚᱣᱟᱜ ᱥᱟᱹᱜᱟᱹᱭ ᱫᱚ ᱵᱟᱞᱟ ᱟᱨ ᱟᱹᱠᱤᱱ ᱨᱮᱱ ᱠᱟᱠᱟ ᱠᱟᱹᱠᱤ, ᱢᱟᱢᱟ ᱢᱟᱹᱢᱤ, ᱦᱟᱛᱚᱢ ᱠᱩᱢᱟᱹᱝ ᱱᱩᱠᱩ ᱜᱮ ᱥᱟᱠᱟ ᱢᱮᱱᱛᱮ ᱫᱚᱠᱚ ᱟᱹᱭᱟᱹᱜ ᱠᱚᱜᱼᱟ᱾ ᱤᱱᱟᱹ ᱛᱟᱭᱚᱢ ᱵᱟᱯᱞᱟ ᱚᱠᱛᱚ ᱨᱮᱱᱟᱜ ᱜᱮ ᱚᱱᱮ ᱜᱚᱪᱷᱟ ᱡᱟᱹᱱᱟᱹᱲᱤ ᱟᱨ ᱜᱚᱪᱷᱟ ᱠᱷᱟᱹᱡᱟᱹᱲᱤ ᱚᱠᱟ ᱠᱚ ᱢᱮᱛᱟᱜ ᱠᱟᱱᱟ? ᱛᱮᱞᱟ, ᱠᱩᱲᱤ ᱜᱤᱫᱽᱨᱟᱹ ᱚᱱᱮ ᱡᱟᱶᱟᱭ ᱚᱲᱟᱜ ᱠᱚ ᱵᱤᱫᱟᱹᱭᱮ ᱚᱠᱛᱚ ᱟᱯᱟᱛ ᱦᱟᱹᱨᱤᱧ ᱢᱤᱫ ᱯᱟᱹᱭᱞᱟᱹ ᱦᱳᱲᱳ ᱟᱡᱤᱡ ᱠᱩᱲᱤ ᱜᱤᱫᱽᱨᱟᱹ ᱚᱱᱮ ᱤᱛᱟᱹ ᱨᱟᱹᱱᱩ ᱞᱟᱹᱜᱤᱫ ᱮ ᱠᱳᱞ ᱟᱭᱟ, ᱚᱱᱟ ᱜᱮᱠᱚ ᱢᱮᱛᱟᱜ ᱠᱟᱱᱟ ᱜᱚᱪᱷᱟ ᱡᱟᱹᱱᱟᱹᱲᱤ ᱫᱚ᱾ ᱟᱨ ᱩᱱ ᱚᱠᱛᱚ ᱜᱮ ᱩᱱᱤ ᱠᱩᱲᱤ ᱜᱤᱫᱽᱨᱟᱹ ᱨᱮᱱ ᱜᱟᱛᱮ ᱠᱩᱲᱤ ᱠᱚ ᱩᱱᱤ ᱫᱚ ᱠᱷᱟᱹᱡᱟᱹᱲᱤ ᱠᱚ ᱜᱚᱪᱷᱟ ᱜᱚᱫ ᱟᱭᱟ, ᱚᱱᱮ ᱚᱱᱟ ᱜᱮ ᱠᱟᱱᱟ ᱜᱚᱪᱷᱟ ᱠᱷᱟᱹᱡᱟᱹᱲᱤ᱾ ᱤᱱᱟᱹ ᱛᱟᱭᱚᱢ ᱜᱟᱹᱭ ᱰᱟᱹᱝᱨᱤ ᱚᱠᱟᱨᱮ ᱞᱟᱦᱟ ᱠᱚ ᱡᱟᱱᱟᱢ ᱞᱮᱱ ᱛᱟᱦᱮᱸᱫ? ᱛᱮᱞᱟ, ᱦᱤᱦᱤᱲᱤ ᱯᱤᱯᱤᱲᱤ ᱨᱮᱱᱟᱜ ᱢᱚᱲᱚᱫᱟ ᱴᱟᱺᱰᱤ ᱨᱮ ᱛᱟᱦᱮᱸ ᱠᱟᱱ ᱠᱟᱫᱟᱢ ᱵᱩᱴᱟᱹ ᱨᱮᱠᱚ ᱡᱟᱱᱟᱢ ᱞᱮᱱ ᱛᱟᱦᱮᱸᱫ᱾ ᱤᱱᱟᱹ ᱛᱟᱭᱚᱢ ᱚᱠᱟ ᱚᱠᱛᱚ ᱨᱮ ᱯᱮᱲᱟ ᱠᱚᱠᱚ ᱥᱮᱴᱮᱨ ᱞᱮᱱᱠᱷᱟᱱ ᱞᱚᱴᱟ ᱫᱟᱜ ᱥᱩᱨ ᱠᱟᱛᱮ ᱵᱟᱝ ᱠᱚ ᱜᱚᱰ ᱟᱠᱚᱣᱟ? ᱛᱮᱞᱟ, ᱜᱩᱡᱩᱜ ᱜᱩᱨᱩᱜ ᱚᱠᱛᱚ ᱨᱮᱱᱟᱜ ᱠᱟᱹᱢᱤ ᱠᱚᱨᱮ ᱠᱚ ᱥᱮᱴᱮᱨ ᱞᱮᱱ ᱚᱠᱛᱚ ᱨᱮ᱾ ᱤᱱᱟᱹ ᱛᱟᱭᱚᱢ ᱢᱟᱞᱟ ᱪᱚᱱᱫᱚᱱ ᱚᱠᱟ ᱠᱚ ᱢᱮᱛᱟᱜ ᱠᱟᱱᱟ? ᱛᱮᱞᱟ, ᱱᱚᱣᱟ ᱫᱚ ᱵᱟᱯᱞᱟ ᱥᱤᱨᱡᱟᱹᱣ ᱞᱟᱦᱟ ᱨᱮᱱᱟᱜ ᱠᱟᱛᱷᱟ ᱠᱟᱱᱟ᱾ ᱡᱟᱶᱟᱭ ᱥᱮ ᱵᱟᱹᱦᱩ ᱧᱮᱞ ᱠᱟᱛᱮ ᱠᱩᱥᱤ ᱠᱩᱥᱟᱹᱞ ᱦᱩᱭ ᱞᱮᱱᱠᱷᱟᱱ ᱵᱮᱞ ᱢᱟᱞᱟ ᱟᱨ ᱰᱚᱨᱟ ᱦᱚᱨᱚᱜ ᱠᱟᱛᱮ ᱩᱱᱠᱩ ᱫᱚᱠᱚ ᱪᱤᱱᱦᱟᱹ ᱦᱚᱴᱚ ᱠᱟᱠᱚᱣᱟ᱾ ᱚᱱᱟ ᱜᱮᱠᱚ ᱢᱮᱛᱟᱜᱼᱟ ᱢᱟᱞᱟ ᱪᱚᱱᱫᱚᱱ ᱫᱚ᱾ ᱱᱚᱣᱟ ᱫᱚ ᱟᱨᱦᱚᱸ ᱦᱚᱨᱚᱜ ᱪᱤᱱ ᱦᱚᱸᱠᱚ ᱞᱟᱹᱭ ᱜᱮᱭᱟ᱾ ᱞᱟᱹᱭ ᱨᱮ ᱛᱟᱦᱮᱱ ᱠᱟᱱᱟ, ᱱᱚᱣᱟ ᱚᱠᱛᱚ ᱜᱮ ᱢᱟᱞᱟ ᱢᱩᱫᱟᱹᱢ ᱛᱮᱦᱚᱸ ᱠᱚ ᱦᱚᱨᱚᱜ ᱪᱤᱱ ᱠᱚᱜᱮᱭᱟ᱾ ᱤᱱᱟᱹ ᱛᱟᱭᱚᱢ ᱠᱷᱮᱨᱣᱟᱞ ᱠᱚᱫᱚ ᱱᱚᱣᱟ ᱥᱤᱧ ᱚᱛ ᱢᱮᱱᱮᱫ ᱫᱚ ᱵᱷᱟᱨᱚᱛ ᱫᱤᱥᱚᱢ ᱨᱮ ᱚᱠᱚᱭ ᱟᱹᱜᱤᱞ ᱦᱟᱯᱲᱟᱢ ᱠᱤᱱ ᱚᱠᱟ ᱦᱚᱨ ᱥᱮᱫ ᱛᱮᱠᱤᱱ ᱟᱹᱭᱩᱨ ᱟᱹᱜᱩ ᱞᱮᱫ ᱠᱚ ᱛᱟᱦᱮᱸᱫ? ᱛᱮᱞᱟ, ᱠᱟᱹᱯᱤ ᱠᱟᱨᱟᱱ ᱛᱟᱹᱠᱤᱱ ᱚᱱᱮ ᱦᱮᱢᱟᱞ ᱵᱩᱨᱩ ᱨᱮᱱᱟᱜ ᱥᱤᱧ ᱫᱩᱣᱟᱹᱨ ᱵᱟᱹᱭ ᱫᱩᱣᱟᱹᱨ ᱢᱟᱜ ᱦᱩᱣᱟᱹᱝ ᱠᱟᱛᱮ ᱚᱱᱟ ᱦᱚᱨᱛᱮ ᱚᱱᱮ ᱠᱷᱮᱨᱣᱟᱞ ᱡᱟᱹᱛᱤ ᱦᱚᱲ ᱠᱚᱫᱚ ᱱᱚᱣᱟ ᱥᱤᱧ ᱚᱛ ᱛᱮᱠᱤᱱ ᱟᱹᱭᱩᱨ ᱟᱹᱜᱩ ᱞᱮᱫ ᱠᱚᱣᱟ᱾ ᱤᱱᱟᱹ ᱛᱟᱭᱚᱢ ᱪᱟᱹᱣᱨᱤᱭᱟᱹ ᱢᱮᱞᱟ ᱫᱚ ᱚᱠᱟ ᱠᱚ ᱢᱮᱛᱟᱜ ᱠᱟᱱᱟ? ᱛᱮᱞᱟ, ᱥᱚᱨᱚᱜᱽᱯᱩᱨᱤ ᱛᱟᱦᱮᱱ ᱩᱱᱠᱩ ᱫᱮᱵ ᱫᱮᱵᱟᱞᱳᱠ ᱠᱚᱣᱟᱜ ᱢᱤᱫᱴᱟᱝ ᱜᱟᱞᱚᱪ ᱟᱠᱷᱲᱟ ᱛᱟᱦᱮᱸ ᱠᱟᱱ ᱛᱟᱠᱚᱣᱟ, ᱡᱟᱦᱟᱸ ᱨᱮ ᱥᱚᱨᱚᱜᱽᱯᱩᱨᱤ ᱨᱮᱱ ᱩᱱᱠᱩ ᱥᱟᱱᱟᱢ ᱵᱚᱸᱜᱟ ᱵᱩᱨᱩ ᱠᱚ ᱢᱚᱡᱽᱞᱤᱥ ᱛᱟᱦᱮᱸᱫ᱾ ᱚᱱᱟ ᱨᱮᱱᱟᱜ ᱧᱩᱛᱩᱢ ᱜᱮ ᱛᱟᱦᱮᱸ ᱠᱟᱱᱟ ᱪᱟᱹᱣᱨᱤᱭᱟᱹ ᱢᱮᱞᱟ ᱫᱚ᱾ ᱤᱱᱟᱹ ᱛᱟᱭᱚᱢ ᱠᱷᱮᱨᱣᱟᱞ ᱡᱟᱹᱛᱤ ᱦᱚᱲ ᱠᱚᱣᱟᱜ ᱫᱷᱚᱨᱚᱢ ᱴᱷᱟᱶ ᱫᱚ ᱚᱠᱟ ᱠᱟᱱᱟ? ᱛᱮᱞᱟ, ᱡᱟᱦᱮᱨ ᱛᱷᱟᱱ ᱜᱮ ᱠᱟᱱᱟ ᱠᱷᱮᱨᱣᱟᱞ ᱡᱟᱹᱛᱤ ᱦᱚᱲ ᱠᱚᱣᱟᱜ ᱫᱷᱚᱨᱚᱢ ᱴᱷᱟᱶ ᱫᱚ᱾ ᱠᱷᱮᱨᱣᱟᱞ ᱡᱟᱹᱛᱤ ᱦᱚᱲ ᱠᱚᱫᱚ ᱡᱚᱲᱟ ᱥᱟᱨᱡᱚᱢ ᱵᱩᱴᱟᱹ ᱨᱮ ᱡᱟᱦᱮᱨ ᱛᱷᱟᱱ ᱫᱚᱠᱚ ᱴᱷᱟᱶ ᱞᱮᱫᱟ᱾ ᱤᱱᱟᱹ ᱛᱟᱭᱚᱢ ᱫᱷᱩᱲᱤ ᱥᱤᱸᱫᱩᱨ ᱛᱮ ᱤᱯᱤᱛᱩᱫ ᱫᱚ ᱚᱠᱚᱭ ᱠᱤᱱ ᱢᱩᱫᱽᱨᱮ ᱡᱷᱚᱛᱚ ᱠᱷᱚᱱᱟᱜ ᱞᱟᱦᱟᱛᱮ ᱦᱩᱭ ᱞᱮᱱᱟ? ᱛᱮᱞᱟ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱨᱮᱱ ᱢᱟᱨᱟᱝ ᱠᱚᱲᱟ ᱫᱷᱩᱢᱟᱹ ᱟᱨ ᱢᱟᱨᱟᱝ ᱠᱩᱲᱤ ᱦᱤᱥᱤ ᱛᱟᱹᱠᱤᱱᱟᱜ ᱛᱤᱨᱤᱡᱩᱨᱤ ᱞᱮᱠᱟᱛᱮ ᱢᱤᱞᱟᱹᱣ ᱡᱚᱲᱟᱣᱚᱜ ᱨᱮ ᱡᱚᱭᱱᱚᱜᱚᱨ ᱡᱚᱨᱚᱵᱟᱲᱮ ᱵᱩᱴᱟᱹᱨᱮ ᱪᱟᱯᱟᱠᱤᱭᱟᱹ ᱦᱚᱸᱠᱚ ᱢᱮᱛᱟᱜᱼᱟ ᱚᱱᱟ ᱫᱚ, ᱰᱟᱦᱟᱨ ᱨᱮᱱᱟᱜ ᱫᱷᱩᱲᱤ ᱥᱤᱸᱫᱩᱨ ᱚᱱᱮ ᱵᱟᱲᱮ ᱥᱟᱠᱟᱢ ᱨᱮ ᱨᱮᱫ ᱠᱟᱛᱮ ᱚᱱᱟᱛᱮ ᱩᱱᱤ ᱫᱷᱩᱢᱟᱹ ᱫᱚ ᱦᱤᱥᱤᱭ ᱤᱛᱩᱫ ᱞᱮᱫᱮ ᱛᱟᱦᱮᱸᱫ᱾ ᱤᱱᱟᱹ ᱛᱟᱭᱚᱢ ᱟᱹᱫ ᱢᱟᱱᱣᱟ ᱫᱚ ᱚᱠᱚᱭ ᱠᱤᱱ? ᱩᱱᱠᱤᱱᱟᱜ ᱡᱟᱱᱟᱢ ᱴᱷᱟᱶ ᱫᱚ ᱚᱠᱟᱨᱮ? ᱛᱮᱞᱟ, ᱟᱹᱫ ᱢᱟᱱᱣᱟ ᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ, ᱚᱜᱚᱢ ᱫᱚᱨᱭᱟ ᱠᱟᱨᱟᱢ ᱫᱟᱨᱮ ᱪᱮᱛᱟᱱ ᱥᱤᱨᱚᱢ ᱨᱮᱦᱮᱫ ᱨᱮ᱾ ᱤᱱᱟᱹ ᱛᱟᱭᱚᱢ ᱚᱠᱛᱚ ᱞᱮᱠᱟᱛᱮ ᱥᱟᱱᱛᱟᱲᱤ ᱥᱟᱶᱦᱮᱫ ᱨᱮᱱᱟᱜ ᱦᱟᱹᱴᱤᱧ ᱠᱚ ᱚᱞ ᱢᱮ᱾ ᱛᱮᱞᱟ, ᱚᱠᱛᱚ ᱞᱮᱠᱟᱛᱮ ᱥᱟᱱᱛᱟᱲᱤ ᱥᱟᱶᱦᱮᱫ ᱨᱮᱱᱟᱜ ᱦᱟᱹᱴᱤᱧ ᱫᱚ ᱯᱮ ᱦᱟᱹᱴᱤᱧ ᱛᱮ ᱦᱟᱹᱴᱤᱧ ᱟᱠᱟᱱᱟ, ᱡᱮᱞᱮᱠᱟ ᱦᱚᱲ ᱚᱵᱚᱛᱟᱨ 1954 ᱥᱟᱞ ᱨᱮᱱᱟᱜ ᱥᱟᱱᱛᱟᱲᱤ ᱥᱟᱶᱦᱮᱫ, ᱠᱷᱮᱨᱣᱟᱞ ᱚᱵᱚᱛᱟᱨ 1855 ᱥᱟᱞ ᱠᱷᱚᱱ 1947 ᱥᱟᱞ ᱫᱷᱟᱹᱵᱤᱡ, ᱥᱟᱱᱛᱟᱲ ᱚᱵᱚᱛᱟᱨ 1947 ᱥᱟᱞ ᱠᱷᱚᱱ ᱱᱤᱛ ᱫᱷᱟᱹᱵᱤᱡ ᱨᱮᱭᱟᱜ ᱥᱟᱶᱦᱮᱫ᱾ ᱤᱱᱟᱹ ᱛᱟᱭᱚᱢ ᱵᱤᱨ ᱫᱤᱥᱚᱢ ᱯᱟᱹᱦᱤᱞ ᱩᱛᱟᱹᱨ ᱚᱠᱚᱭ ᱤᱝᱨᱮᱡᱽ ᱥᱟᱦᱮᱵᱽ ᱮ ᱵᱚᱞᱚ ᱞᱮᱱᱟ? ᱛᱮᱞᱟ, ᱠᱮᱯᱴᱮᱱ ᱵᱨᱩᱠ ᱧᱩᱛᱩᱢᱟᱱ ᱢᱤᱫ ᱤᱝᱨᱮᱡᱽ ᱥᱟᱦᱮᱵᱽ 1772 ᱥᱟᱞ ᱨᱮ ᱵᱤᱨ ᱫᱤᱥᱚᱢ ᱨᱮ ᱟᱹᱫᱤᱵᱟᱹᱥᱤ ᱠᱚ ᱦᱟᱛ ᱨᱮᱱᱟᱜ ᱮ ᱪᱮᱥᱴᱟ ᱞᱮᱫᱟ᱾ ᱩᱱᱤ ᱥᱟᱦᱮᱵᱽ ᱯᱟᱹᱦᱤᱞ ᱩᱛᱟᱹᱨ ᱵᱤᱨ ᱫᱤᱥᱚᱢ ᱮ ᱵᱚᱞᱚ ᱞᱮᱱᱟ᱾ ᱤᱱᱟᱹ ᱛᱟᱭᱚᱢ ᱵᱤᱨ ᱫᱤᱥᱚᱢ ᱫᱚ ᱚᱠᱟ ᱚᱠᱟ ᱡᱮᱞᱟ ᱠᱚ ᱢᱮᱛᱟᱜ ᱠᱟᱱᱟ? ᱛᱮᱞᱟ, ᱵᱟᱸᱠᱩᱲᱟ, ᱢᱮᱫᱽᱱᱤᱯᱩᱨ, ᱵᱤᱨᱵᱷᱩᱢ, ᱯᱩᱨᱩᱞᱤᱭᱟᱹ ᱟᱨ ᱵᱚᱨᱫᱷᱚᱢᱟᱱ ᱡᱮᱞᱟ ᱠᱚ ᱢᱮᱛᱟᱜ ᱠᱟᱱᱟ᱾ ᱤᱱᱟᱹ ᱛᱟᱭᱚᱢ ᱵᱤᱨ ᱫᱤᱥᱚᱢ ᱫᱚ ᱛᱤᱱᱟᱹᱜ ᱥᱟᱞ ᱨᱮ ᱛᱮᱭᱟᱨ ᱞᱮᱱᱟ? ᱛᱮᱞᱟ, 1800 ᱥᱟᱞ ᱨᱮ ᱵᱤᱨ ᱫᱤᱥᱚᱢ ᱫᱚ ᱛᱮᱭᱟᱨ ᱞᱮᱱᱟ᱾ ᱤᱱᱟᱹ ᱛᱟᱭᱚᱢ ᱵᱤᱨ ᱫᱤᱥᱚᱢ ᱧᱩᱛᱩᱢ ᱫᱚ ᱚᱠᱚᱭ ᱟᱢᱚᱞ ᱠᱷᱚᱱ ᱪᱷᱟᱹᱴᱭᱟᱹᱨ ᱥᱟᱹᱨᱤ ᱟᱠᱟᱱᱟ? ᱛᱮᱞᱟ, ᱥᱚᱢᱨᱟᱴ ᱟᱠᱵᱚᱨ ᱟᱢᱚᱞ ᱠᱷᱚᱱ ᱪᱷᱟᱹᱴᱭᱟᱹᱨ ᱥᱟᱹᱨᱤ ᱟᱠᱟᱱᱟ᱾ ᱤᱱᱟᱹ ᱛᱟᱭᱚᱢ ᱦᱚᱲ ᱦᱚᱯᱚᱱᱟᱜ ᱯᱚᱨᱚᱵᱽ ᱫᱚ ᱛᱤᱱᱟᱹᱜ ᱞᱮᱠᱟᱱᱟ? ᱛᱮᱞᱟ, ᱯᱩᱱ ᱞᱮᱠᱟᱱᱟ᱾ ᱤᱱᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱯᱩᱛᱷᱤ ᱧᱩᱛᱩᱢ ᱞᱟᱹᱭ ᱢᱮ᱾ ᱛᱮᱞᱟ, ᱥᱟᱹᱨᱤ ᱫᱷᱚᱨᱚᱢ ᱥᱮᱨᱮᱧ ᱯᱩᱛᱷᱤ, ᱞᱤᱴᱟᱹ ᱜᱚᱰᱮᱛ, ᱥᱚᱝᱥᱟᱨ ᱯᱷᱮᱸᱫᱽ, ᱤᱥᱨᱚᱲ, ᱚᱞ ᱫᱚᱦᱚ ᱚᱱᱚᱬᱦᱮ᱾ ᱤᱱᱟᱹ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱯᱩᱛᱷᱤ ᱫᱚ ᱪᱮᱫ ᱠᱚ? ᱛᱮᱞᱟ, ᱦᱚᱲ ᱥᱮᱨᱮᱧ, ᱫᱟᱲᱮ ᱜᱮ ᱫᱷᱚᱱ, ᱵᱤᱫᱩ ᱪᱟᱸᱫᱟᱱ, ᱠᱷᱮᱨᱣᱟᱞ ᱵᱤᱨ, ᱨᱚᱱᱚᱲ ᱯᱩᱛᱷᱤ, ᱯᱟᱹᱨᱥᱤ ᱯᱚᱦᱟ, ᱚᱞ ᱪᱮᱢᱮᱫ, ᱮᱞᱠᱷᱟ, ᱵᱟᱠᱷᱮᱲ, ᱞᱟᱠᱪᱟᱨ ᱥᱮᱨᱮᱧ, ᱯᱟᱹᱨᱥᱤ ᱤᱛᱩᱱ, ᱚᱞ ᱩᱯᱨᱩᱢ, ᱧᱮᱞ ᱡᱚᱝ ᱞᱟᱹᱜᱤᱫ ᱚᱞ ᱟᱨ ᱥᱤᱫᱩ ᱠᱟᱹᱱᱦᱩ᱾ ᱤᱱᱟᱹ ᱛᱟᱭᱚᱢ ᱱᱟᱭᱠᱮ ᱢᱚᱝᱜᱚᱞ ᱪᱚᱸᱫᱽᱨᱚ ᱥᱚᱨᱮᱱᱟᱜ ᱚᱞ ᱯᱩᱛᱷᱤ ᱠᱚᱫᱚ ᱪᱮᱫ ᱠᱚ? ᱛᱮᱞᱟ, ᱡᱚᱢᱥᱤᱢ ᱵᱤᱱᱛᱤ, ᱪᱷᱤᱛᱟᱹ, ᱞᱤᱴᱟᱹ, ᱥᱟᱶᱛᱟᱞ ᱡᱟᱹᱛᱤᱨ ᱫᱷᱚᱨᱢᱚ ᱳ ᱥᱚᱝᱥᱠᱨᱤᱛᱤ, ᱢᱟᱨᱟᱝ ᱵᱩᱨᱩ ᱢᱚᱦᱟᱛᱢᱟ᱾ ᱤᱱᱟᱹ ᱛᱟᱭᱚᱢ ᱥᱟᱨᱚᱫᱟ ᱯᱨᱚᱥᱟᱫᱽ ᱠᱤᱥᱠᱩᱣᱟᱜ ᱚᱞ ᱯᱩᱛᱷᱤ ᱧᱩᱛᱩᱢ ᱚᱞ ᱢᱮ᱾ ᱛᱮᱞᱟ, ᱠᱩᱦᱩᱵᱟᱹᱣ, ᱞᱟᱦᱟ ᱦᱚᱨ, ᱡᱩᱰᱟᱹᱥᱤ ᱚᱱᱚᱞ ᱢᱟᱞᱟ, ᱥᱚᱞᱚᱢ ᱞᱚᱴᱚᱢ, ᱵᱤᱫᱟᱹ ᱵᱮᱲᱟ, ᱥᱚᱝᱜᱤᱛᱤᱠᱟ, ᱜᱟᱢ ᱜᱟᱫᱟᱨ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾